ᱞᱮᱱᱟ᱾ ᱥᱟᱨ, ᱡᱚ ᱥᱟᱱᱛᱟᱲᱤ ᱞᱮᱠᱪᱟᱨ ᱠᱚ ᱥᱚᱨᱠᱟᱨᱤ ᱵᱟᱝ ᱠᱚ ᱥᱚᱨᱠᱟᱨᱤ ᱟᱠᱟᱱᱟ, ᱱᱩᱠᱩ ᱤᱫᱤ ᱠᱟᱛᱮ ᱪᱮᱫ ᱵᱤᱱ ᱩᱭᱦᱟᱹᱨ ᱵᱤᱪᱟᱹᱨ? ᱚᱱᱟ ᱠᱟᱛᱷᱟ ᱡᱚᱛᱚ ᱵᱤᱪᱟᱨ ᱦᱩᱭᱩᱜ ᱠᱟᱱᱟ᱾ ᱱᱟᱭᱟ ᱥᱚᱨᱠᱟᱨ ᱦᱩᱭ ᱟᱠᱟᱱᱟ ᱟᱵᱚᱣᱟᱜ, ᱟᱨ ᱢᱟᱲᱟᱝ ᱨᱮᱫᱚ ᱢᱤᱫᱴᱟᱝ ᱥᱟᱱᱛᱟᱲᱤ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ, ᱡᱟᱦᱟᱸ ᱟᱵᱚ ᱥᱟᱱᱛᱟᱲᱤ ᱥᱚᱢᱟᱡᱽ ᱯᱟᱦᱴᱟ ᱠᱷᱚᱱ, ᱮᱥᱳᱥᱤᱭᱮᱥᱚᱱ ᱯᱟᱦᱴᱟ ᱠᱷᱚᱱ ᱚᱱᱟ ᱟᱠᱚᱣᱟᱜ ᱡᱟᱦᱟᱸ ᱰᱤᱢᱟᱱᱰ ᱛᱟᱦᱮᱱ ᱠᱟᱱᱟ, ᱚᱱᱟ ᱫᱚ ᱡᱮᱱᱩᱭᱤᱱ ᱠᱟᱱᱟ᱾ ᱟᱪᱪᱷᱟ ᱥᱟᱨ, ᱛᱮᱦᱮᱧᱟᱜ ᱤᱫᱤ ᱠᱟᱛᱮ ᱪᱮᱫ ᱵᱤᱱ ᱢᱮᱱᱟ, ᱱᱩᱠᱩ ᱨᱟᱭᱴᱟᱨ ᱮᱥᱳᱥᱤᱭᱮᱥᱚᱱ ᱠᱚ ᱱᱮᱣᱛᱟ ᱠᱮᱫ? ᱛᱮᱦᱮᱧ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱯᱟᱦᱴᱟ ᱠᱷᱚᱱ ᱡᱟᱦᱟᱸ ᱥᱚᱯᱛᱚᱢᱚ ᱵᱟᱨᱥᱤᱠᱚ ᱩᱛᱥᱚᱵ ᱢᱟᱱᱟᱣ ᱠᱮᱭᱟ ᱠᱚ, ᱟᱹᱰᱤ ᱨᱟᱹᱥᱠᱟᱹ ᱨᱮᱭᱟᱜ ᱠᱟᱛᱷᱟ᱾ ᱟᱵᱚ ᱠᱮᱣᱚᱱᱡᱷᱚᱨ ᱨᱮ ᱚᱱᱟ ᱫᱚ ᱯᱟᱞᱚᱱ ᱦᱩᱭᱮᱱᱟ, ᱚᱱᱟ ᱠᱷᱟᱹᱛᱤᱨ ᱛᱮᱦᱚᱸ ᱟᱨ ᱤᱧ ᱦᱚᱸ ᱢᱟᱨᱟᱝ ᱯᱮᱲᱟ ᱛᱮ ᱢᱤᱫᱴᱟᱝ ᱱᱚᱰᱮ ᱢᱤᱫᱴᱟᱝ ᱦᱤᱡᱩᱜ ᱨᱮᱭᱟᱜ ᱯᱮᱲᱟ ᱦᱚᱛᱮ ᱛᱮ ᱢᱤᱫᱴᱟᱝ ᱥᱚᱱᱢᱟᱱ ᱧᱟᱢ ᱠᱮᱜ, ᱚᱱᱟ ᱤᱧ ᱞᱟᱹᱜᱤᱫ ᱦᱚᱸ ᱟᱹᱰᱤ ᱨᱟᱹᱥᱠᱟᱹ ᱨᱮᱭᱟᱜ ᱠᱟᱛᱷᱟ᱾ ᱥᱟᱨ, ᱥᱟᱱᱛᱟᱲᱤ ᱞᱮᱝᱜᱩᱭᱮᱡᱽ ᱢᱟᱭᱱᱚᱨᱤᱴᱤ ᱥᱴᱮᱴᱟᱥ ᱫᱟᱹᱵᱤᱜ ᱠᱟᱱᱟ, ᱱᱚᱣᱟ ᱪᱮᱫ ᱞᱮᱠᱟ ᱵᱤᱱ ᱩᱭᱦᱟᱹᱨ ᱵᱤᱪᱟᱹᱨ? ᱥᱟᱱᱛᱟᱲᱤ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ, ᱡᱟᱦᱟᱸ ᱟᱵᱚ ᱥᱟᱱᱛᱟᱲᱤ ᱥᱚᱢᱟᱡᱽ ᱯᱟᱦᱴᱟ ᱠᱷᱚᱱ, ᱮᱥᱳᱥᱤᱭᱮᱥᱚᱱ ᱯᱟᱦᱴᱟ ᱠᱷᱚᱱ ᱚᱱᱟ ᱟᱠᱚᱣᱟᱜ ᱡᱟᱦᱟᱸ ᱰᱤᱢᱟᱱᱰ ᱛᱟᱦᱮᱱ ᱠᱟᱱᱟ, ᱚᱱᱟ ᱫᱚ ᱡᱮᱱᱩᱭᱤᱱ ᱠᱟᱱᱟ᱾ ᱟᱨ ᱱᱤᱥᱪᱤᱛ ᱨᱩᱯ ᱥᱮ ᱟᱜᱟᱢᱤ ᱫᱤᱱ ᱨᱮ ᱚᱱᱟ ᱵᱤᱪᱟᱨ ᱠᱟᱛᱮ ᱪᱮᱫ ᱞᱮᱠᱟ ᱥᱤᱜᱷᱨᱚ ᱦᱩᱭ ᱫᱟᱲᱮᱭᱟᱜᱼᱟ, ᱚᱱᱟ ᱱᱤᱥᱪᱤᱛ ᱨᱩᱯ ᱥᱮ ᱟᱹᱞᱤᱧ ᱥᱚᱨᱠᱟᱨ ᱨᱮᱭᱟᱜ ᱢᱩᱠᱷᱤᱭᱟᱹ ᱦᱩᱭ ᱠᱟᱛᱮ ᱫᱚ ᱚᱱᱟ ᱠᱟᱛᱷᱟ ᱵᱤᱪᱟᱨ ᱠᱟᱛᱮ ᱱᱤᱥᱪᱤᱛ ᱨᱩᱯ ᱥᱮ ᱰᱤᱥᱤᱥᱚᱱ ᱟᱞᱳᱪᱚᱱᱟ ᱠᱚᱨᱟᱣ ᱠᱟᱛᱮ ᱵᱷᱚᱵᱤᱥᱥᱚᱛ ᱨᱮ ᱠᱚᱨᱟᱣ ᱞᱤᱧᱟ᱾ ᱥᱟᱨ, ᱡᱚ ᱥᱟᱱᱛᱟᱲᱤ ᱞᱮᱠᱪᱟᱨ ᱠᱚ ᱥᱚᱨᱠᱟᱨᱤ ᱵᱟᱝ ᱠᱚ ᱥᱚᱨᱠᱟᱨᱤ ᱟᱠᱟᱱᱟ, ᱱᱩᱠᱩ ᱤᱫᱤ ᱠᱟᱛᱮ ᱪᱮᱫ ᱵᱤᱱ ᱩᱭᱦᱟᱹᱨ ᱵᱤᱪᱟᱹᱨ? ᱚᱱᱟ ᱠᱟᱛᱷᱟ ᱡᱚᱛᱚ ᱵᱤᱪᱟᱨ ᱦᱩᱭᱩᱜ ᱠᱟᱱᱟ᱾ ᱱᱟᱭᱟ ᱥᱚᱨᱠᱟᱨ ᱦᱩᱭ ᱟᱠᱟᱱᱟ ᱟᱵᱚᱣᱟᱜ, ᱟᱨ ᱢᱟᱲᱟᱝ ᱨᱮᱫᱚ ᱢᱤᱫᱴᱟᱝ ᱥᱚᱨᱠᱟᱨ ᱛᱟᱦᱮᱸ ᱞᱮᱱᱟ, ᱚᱱᱟ ᱠᱟᱛᱷᱟ ᱵᱤᱪᱟᱨ ᱠᱚᱨᱟᱣ ᱛᱮ ᱠᱚᱨᱟᱣ ᱛᱮ 24 ᱥᱮᱨᱢᱟ ᱦᱩᱭᱮᱱ ᱜᱮᱭᱟ, ᱵᱟᱠᱚ ᱪᱮᱫ ᱦᱚᱸ ᱠᱚᱨᱟᱣ ᱠᱮᱭᱟ ᱠᱚ᱾ ᱟᱪᱪᱷᱟ ᱥᱟᱨ᱾ ᱚᱱᱟ ᱠᱷᱟᱹᱛᱤᱨ ᱛᱮ ᱯᱟᱞᱮᱱ ᱟᱵᱚ ᱵᱤᱡᱮᱯᱤ ᱯᱟᱦᱴᱟ ᱠᱷᱚᱱ ᱟᱵᱚ ᱨᱮᱭᱟᱜ ᱢᱟᱨᱟᱝ ᱜᱚᱢᱠᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱤᱠᱤᱱ ᱚᱱᱟ ᱫᱟᱭᱤᱛᱛᱚ ᱫᱚ ᱟᱹᱞᱤᱧ ᱴᱷᱮᱱ ᱦᱚᱸ ᱫᱚᱦᱚ ᱟᱠᱟᱫ ᱠᱤᱱ ᱯᱟᱞᱮᱱ ᱫᱚ ᱵᱷᱚᱵᱤᱥᱥᱚᱛ ᱨᱮ ᱱᱤᱥᱪᱤᱛ ᱨᱩᱯ ᱥᱮ ᱱᱩᱭ ᱜᱮ ᱠᱚᱨᱟᱣᱟᱭ ᱢᱮᱱᱛᱮ᱾ ᱟᱪᱪᱷᱟ ᱥᱟᱨ᱾ ᱴᱷᱤᱠ ᱜᱮᱭᱟ, ᱴᱷᱤᱠ ᱜᱮᱭᱟ, thank you. ᱥᱟᱨ, ᱟᱨ ᱢᱤᱫᱴᱟᱝ, ᱢᱩᱪᱟᱹᱫ, ᱢᱩᱪᱟᱹᱫ, ᱢᱩᱪᱟᱹᱫ᱾